ହେଲା, ଏଇଟା ତ ପମ୍ପ। ᱟᱨ ᱱᱚᱰᱮ ᱮᱱᱮᱡ ᱪᱟᱞᱟᱜ, ᱟᱨ ᱱᱤᱛᱚᱜ ᱱᱟᱦᱟᱜ ᱞᱮ ᱦᱮᱡ ᱥᱮᱴᱮᱨ ᱟᱠᱟᱱᱟ ᱱᱚᱣᱟ ᱫᱚ ᱫᱟᱠᱟ ᱛᱟᱞᱮ ᱡᱚᱢ ᱞᱟᱹᱜᱤᱫ ᱱᱟᱦᱟᱜ᱾ ᱟᱨ ᱱᱚᱰᱮ ᱞᱩᱭᱮᱫᱼᱟ ᱱᱟᱦᱟᱜ ᱠᱚ ᱛᱟᱞᱮ, ᱢᱟᱱᱮ ᱡᱚᱨᱤ ᱠᱚᱠᱚ ᱞᱟᱹᱭᱮᱫᱼᱟ᱾ ଭାଇ, ଏଠି କ'ଣ କ'ଣ ଅଛି? ଏଠି ଓନ୍ଲି ସାଧା। ସାଧା ଓନ୍ଲି। ମୁଁ ଖୁଆଇଦେବି ତାକୁ, ଖୁଆଇଦେବି। 7, 8 ହେଲା ତ, 8ଟା ହେଇଗଲା ପା। ହେଇଗଲା। କଣ? ମାମା, ମାମା ଏପଟେ। ମାମା ଏପଟେ। ଏଇଟା କଣ? ଆଳୁ? ଆଳୁଟା ନା? ଆଳୁ କୋବି। ଏଠି ତ ସବୁ ଖାଲି ଆଳୁ ପଡ଼ିଛି। ହଉ, କିଛି ନାହିଁ। ଏଥର ଦେଇଦେବା। ᱱᱩᱠᱩ ᱫᱚ ᱵᱩᱨᱩ ᱥᱮᱫ ᱠᱷᱚᱱ ᱠᱚ ᱦᱤᱡᱩᱜ ᱠᱟᱱᱟ᱾ ᱪᱮᱫ ᱠᱚ ᱱᱚᱰᱮ ᱧᱮᱞ ᱞᱮᱯᱮ, ᱪᱮᱫ ᱞᱮᱠᱟ ᱞᱮ ᱫᱩᱲᱩᱵ ᱟᱠᱟᱱᱟ᱾ ᱟᱨ ᱦᱟᱱᱛᱮ ᱨᱮᱦᱚᱸ ᱢᱮᱱᱟᱜ ᱠᱚᱣᱟ, ᱦᱟᱱᱠᱩ ᱦᱟᱱᱛᱮ᱾ ᱱᱚᱰᱮ ᱞᱮ ᱠᱚᱭᱚᱜ ᱵᱟᱲᱟᱭᱮᱫ ᱠᱚᱣᱟ, ᱦᱚᱨᱤᱲᱚ ᱠᱚ ᱯᱟᱪᱮᱫ ᱠᱚ ᱧᱮᱞ ᱧᱟᱢᱚᱜ ᱠᱷᱟᱱ, ᱦᱚᱨᱤᱲᱚ ᱠᱚ, ᱵᱟঘᱚ ᱠᱚ᱾ ᱛᱚ, ᱞᱟᱭᱤᱴ ᱛᱤᱱᱟᱹᱜ ᱪᱮᱦᱨᱟ ᱯᱟᱲᱟᱜ ᱠᱟᱱᱟ᱾ ᱟᱨ ᱱᱤᱛᱚᱜ ᱱᱟᱜ ᱞᱮ ᱦᱮᱡ ᱥᱮᱴᱮᱨ ᱟᱠᱟᱱᱟ ᱱᱚᱣᱟ ᱫᱚ ᱪᱚᱦᱞᱟ᱾ ᱪᱚᱦᱞᱟ ᱞᱮ ᱦᱮᱡ ᱟᱠᱟᱱᱟ᱾ ᱟᱨ ᱱᱚᱰᱮ ᱦᱚᱨᱤᱲᱚ ᱠᱚ, ᱦᱚᱨᱤᱲᱚ ᱢᱤᱫᱴᱟᱝ ᱜᱮᱞᱮ ᱧᱮᱞ ᱧᱟᱢ ᱞᱮᱫᱮ᱾ ᱟᱨ ᱦᱳᱭ, ᱢᱤᱫᱴᱟᱝ ᱜᱮᱞᱮ ᱧᱮᱞ ᱧᱟᱢ ᱞᱮᱫᱮ, ᱵᱟᱴ ᱦᱟᱱᱠᱩ ᱦᱚᱸ ᱢᱮᱱᱟᱜ ᱠᱚᱜᱮᱭᱟ, ᱦᱟᱱᱛᱮ ᱨᱮ ᱦᱤᱡᱩᱜ ᱠᱟᱱᱟ ᱠᱚ ᱩᱱᱠᱩ ᱫᱚ᱾ ᱦᱳᱭ, ᱮᱴᱟ ᱜᱚᱴᱮ᱾ ᱧᱮᱞ ᱦᱚᱪᱚᱭᱮᱫ ᱯᱮᱭᱟᱹᱧ ᱱᱟᱦᱟᱜ ᱫᱚ ᱩᱱᱟᱹᱜ ᱵᱟᱠᱚ ᱧᱮᱞᱚᱜ ᱠᱟᱱᱟ, ᱪᱮᱫᱟᱜ ᱥᱮ ᱥᱟᱺᱜᱤᱧ ᱜᱮᱭᱟ ᱠᱚ, ᱥᱟᱺᱜᱤᱧ ᱨᱮ ᱢᱮᱱᱟᱜ ᱠᱚᱣᱟ᱾ ᱥᱩᱨ ᱨᱮᱠᱚ ᱛᱟᱦᱮᱸ ᱠᱚᱜ ᱠᱷᱟᱱ ᱫᱚ ᱧᱮᱞᱚᱜ ᱟᱠᱚ᱾ ᱛᱚ ᱪᱚᱞᱚ, ᱞᱟᱛᱟᱨ ᱥᱮᱫ ᱠᱷᱚᱱᱤᱧ ᱫᱮᱠᱷᱟᱣ ᱯᱮᱭᱟ, ᱯᱟᱪᱮᱫ ᱞᱟᱛᱟᱨ ᱥᱮᱫ ᱱᱚᱰᱮ ᱟᱬᱜᱚ ᱠᱟᱛᱮ ᱡᱩᱫᱤ ᱵᱮᱥ ᱪᱮᱛᱟᱱ ᱨᱮ ᱢᱮᱱᱟᱜ ᱠᱚᱣᱟ, ᱡᱚᱛᱚ ᱫᱮᱡ ᱟᱠᱟᱱᱟ ᱠᱚ ᱡᱚᱛᱚ᱾ ᱛᱚ ᱪᱚᱞᱚ ᱢᱟᱲᱟᱝ ᱥᱮᱫ ᱧᱮᱞ ᱠᱚ ᱢᱮᱱᱟᱜ᱾ ᱛᱚ ᱱᱚᱰᱮ ᱦᱚᱨᱤᱲᱚ ᱢᱮᱱᱟᱭᱟ ᱱᱟᱦᱟᱜ, ᱱᱩᱭ ᱫᱷᱟᱨᱟ ᱧᱮᱞᱮ ᱯᱮ᱾ ᱱᱚᱰᱮ ᱢᱮᱱᱟᱭᱟ ᱦᱚᱨᱤᱲᱚ, ᱩᱱᱤ ᱫᱷᱟᱨᱟ ᱧᱮᱞᱮ ᱯᱮ᱾ ᱱᱚᱜᱼᱚᱭ ᱱᱚᱰᱮ ᱛᱤᱸᱜᱩ ᱟᱠᱟᱱᱟ ᱢᱤᱫᱴᱟᱝ, ᱟᱨ ᱟᱨᱦᱚᱸ ᱢᱮᱱᱟᱜ ᱠᱚᱜᱮᱭᱟ᱾ ᱛᱚ ᱩᱱᱠᱩ ᱫᱚ ᱱᱟᱦᱟᱜ ᱛᱮ ᱱᱚᱣᱟ ᱜᱟᱡᱟᱲ ᱥᱮᱫ ᱨᱮᱠᱚ ᱢᱮᱱᱟᱜ ᱠᱚᱣᱟ, ᱩᱱᱠᱩ ᱵᱟᱠᱚ ᱧᱮᱞ ᱧᱟᱢᱚᱜ ᱠᱟᱱᱟ᱾ ᱱᱩᱭ ᱦᱚᱸ ᱢᱤᱫᱴᱟᱝ ᱜᱮ ᱚᱰᱚᱠ ᱟᱠᱟᱱᱟᱭ ᱵᱟᱥ᱾ ᱟᱨ ᱱᱚᱛᱮ ᱧᱮᱞ ᱯᱮ᱾ ସେ ଭିତରକୁ ଯଦି ଆମେ ଯିବା। ᱱᱩᱠᱩ ᱛᱟᱨᱟ ᱧᱮᱞ ᱠᱚᱯᱮ ᱦᱚᱨᱤᱬᱚ᱾ ᱦᱚᱢᱟ ᱫᱚ ᱵᱟᱝ, ᱱᱩᱭ ᱢᱮᱱᱮᱜᱼᱟ ᱦᱚᱢᱟ᱾ ᱡᱷᱟᱯᱥᱟ, ᱡᱷᱟᱯᱥᱟ᱾ ᱦᱟᱭ᱾ ଟିକେ ଦୌଡ଼େଇ ବୁଲନ୍ତା ସମସ୍ତଙ୍କୁ। କିଏ? ବାଘ? ᱯᱮ ᱧᱮᱞᱮᱫᱼᱟ ᱛᱤᱱᱟᱹᱜ ᱩᱥᱩᱞᱟ ᱱᱚᱣᱟ ᱫᱟᱨᱮ? ᱦᱟᱱᱮ ᱩᱱᱟᱹᱜ ᱩᱥᱩᱞ᱾ ᱧᱮᱞ ᱯᱮ ᱱᱚᱜᱼᱚᱭ᱾ ଏଇଟା, ଏଇଟା। ଏଇଟା। ଆକାଶୀ ଗଛ। ଏଇଟା। ଏଇଟା। ᱟᱨ ᱱᱚᱰᱮ ᱦᱚᱨᱤᱬ ᱠᱚ ᱧᱮᱞ ᱵᱟᱲᱟ ᱠᱮᱫ ᱠᱚᱣᱟ ᱱᱟᱦᱟᱜ ᱞᱮ, ᱛᱚ ᱩᱱᱠᱩ ᱵᱟᱨᱭᱟ ᱯᱮᱭᱟ ᱦᱚᱨᱤᱬ, ᱢᱟᱱᱮ ᱰᱷᱮᱨ ᱠᱚ ᱚᱰᱚᱠ ᱟᱠᱟᱱᱟ ᱦᱚᱨᱤᱬ ᱠᱚ ᱚᱸᱰᱮ᱾ ᱵᱟᱠᱚ ᱧᱮᱞᱚᱜ ᱠᱟᱱᱟ᱾ ᱟᱹᱰᱤ ᱥᱟᱺᱜᱤᱧ ᱨᱮ ᱢᱮᱱᱟᱜ ᱠᱚᱣᱟ ᱥᱮ ᱵᱟᱠᱚ ᱧᱮᱞᱚᱜ ᱠᱟᱱᱟ, ᱢᱳᱵᱟᱭᱤᱞ ᱛᱮᱫᱚ ᱵᱟᱠᱚ ᱧᱮᱞᱚᱜ ᱠᱟᱱᱟ, ᱵᱟᱴ ᱢᱮᱫ ᱛᱮᱫᱚ ᱠᱚ ᱧᱮᱞᱚᱜ ᱠᱟᱱ ᱜᱮᱭᱟ᱾ ᱟᱹᱰᱤ ᱡᱤᱞᱤᱧ ᱨᱮ ᱢᱮᱱᱟᱜ ᱠᱚᱣᱟ᱾ ᱛᱚ ᱟᱨ ᱪᱚᱞᱚ ᱱᱚᱛᱮ ᱨᱮ ᱚᱠᱚᱭ ᱦᱟᱹᱱᱠᱩ ᱴᱩᱭᱤᱝᱠᱤᱞ ᱛᱟᱠᱚ ᱪᱮᱛᱟᱱ ᱨᱮ ᱢᱮᱱᱟᱜ ᱠᱚᱣᱟ᱾ ᱪᱮᱛᱟᱱ ᱨᱮᱠᱚ ᱫᱩᱲᱩᱵ ᱛᱤᱸᱜᱩ ᱟᱠᱟᱱᱟ ᱠᱚ᱾ ᱫᱤᱫᱤ, ᱪᱮᱫ ᱵᱚᱱ ᱪᱤᱠᱟᱹᱭᱟ ᱱᱤᱛᱚᱜ? ᱞᱟᱹᱭ ᱢᱮ ᱢᱟ᱾ ᱯᱚᱞᱮଇବା ᱠᱮᱢᱯ ᱠᱩ᱾ ᱠᱮᱢᱯ ᱯᱚᱞᱮଇବା᱾ ᱠᱮᱢᱯ ᱞᱮ ᱪᱟᱞᱟᱜᱼᱟ ᱱᱤᱛᱚᱜ᱾ ᱟᱨ ᱱᱤᱛᱚᱜ ᱱᱚᱰᱮ ᱟᱹᱰᱤ ᱥᱚᱠᱛᱚ ᱥᱚᱨᱫᱤ, ᱢᱟᱱᱮ ᱯᱩᱨᱟᱹ ᱨᱟᱵᱟᱝ ᱵᱟᱡᱟᱜ ᱠᱟᱱᱟ ᱫᱮᱦᱚ ᱨᱮᱜᱮ, ᱦᱚᱲᱢᱚ ᱨᱮᱜᱮ ᱨᱟᱵᱟᱝ ᱵᱟᱡᱟᱜ ᱠᱟᱱᱟ᱾ ᱛᱚ ᱱᱤᱛᱚᱜ ᱱᱟᱦᱟᱜ ᱟᱞᱮ ᱪᱟ ᱠᱚᱞᱮ ᱧᱩ ᱡᱚᱝᱟ ᱱᱟᱦᱟᱜ ᱚᱸᱰᱮ᱾ ᱟᱨ ᱪᱟᱞᱟᱜ ᱟᱞᱮ ᱱᱟᱦᱟᱜ ᱱᱤᱛᱚᱜ ᱫᱚ ᱠᱮᱢᱯ ᱜᱮ᱾ ᱟᱨ ᱜᱟᱯᱟ ᱱᱟᱦᱟᱜ ᱪᱮᱫ ᱠᱚ ᱯᱞᱟᱱ ᱛᱟᱞᱮ, ᱛᱚ ᱚᱱᱟ ᱠᱚ ᱱᱟᱦᱟᱜ ᱤᱧ ᱫᱮᱠᱷᱟᱣ ᱟᱯᱮᱭᱟ᱾ ᱜᱟᱯᱟ ᱥᱮᱛᱟᱜ ᱞᱮᱱ ᱜᱮ ᱞᱟᱹᱭ ᱟᱯᱮᱭᱟᱹᱧ ᱱᱟᱦᱟᱜ ᱪᱮᱫ ᱯᱞᱟᱱᱤᱝ ᱛᱟᱞᱮ᱾ ᱢᱟᱱᱮ ᱱᱩᱠᱩ ᱪᱮᱫ ᱠᱚ ᱪᱤᱠᱟᱹᱭᱮᱫᱼᱟ, ᱪᱚᱞᱚ ᱵᱚᱱ ᱧᱮᱞ ᱧᱚᱜ ᱠᱚᱣᱟ ᱪᱮᱫ ᱠᱚ ᱪᱤᱠᱟᱹᱭᱮᱫᱼᱟ ᱱᱚᱰᱮ᱾ ᱱᱚᱰᱮ ᱫᱚ ᱪᱟ ᱠᱚ ᱧᱟᱢᱚᱜ ᱠᱟᱱᱟ ᱱᱚᱰᱮ ᱫᱚ᱾ ᱟᱨ ᱱᱤᱛᱚᱜ ᱫᱚᱞᱮ ᱨᱩᱣᱟᱹᱲ ᱫᱟ ᱦᱟᱸᱜ ᱱᱚᱰᱮ ᱠᱷᱚᱱᱟᱜ᱾ ᱟᱦᱟᱨ ᱜᱷᱟᱹᱴᱤ ᱧᱮᱞ ᱯᱮ, ᱟᱦᱟᱨ ᱜᱷᱟᱹᱴᱤ ᱧᱮᱞ ᱯᱮ᱾ ମୁଁ କେବେ ଭାବିନଥିଲି କି ରାତିରେ ଛାଡ଼ିବ ବୋଲି। ମୁଁ ଦିନ ବେଳେ ଛାଡ଼ିବ। ନାଇଁ, ଛାଡୁଛନ୍ତି ମାନେ ଠିକ ଅଛି, ନାଇଁ କି? ଯଦି କିଛି ଇଏ ଥାନ୍ତା, ତାହେଲେ ସେମାନେ ମନା କରିଦେଇଥାନ୍ତେ। ହଁ, ଏଇଟା ଯାହାହେଲେ ରିସ୍କ ତ ରହୁଛି, ଆମେ ଚାହିଁଲେ କିଛି ବି ଦେଖିପାରିବା, ଭରସା କିଛି ନାହିଁ। ଏଇଟା ଆମେ ଛୋଟ ଛୁଆ ତ। ହେଲା, ଏଇଟା ତ ପଶିଲେ ଯେ ବୋଲି ଏଇଟା ହେଲାନି ଆଉ। ᱟᱨ ᱱᱤᱛᱚᱜ ᱫᱚ ᱱᱟᱦᱟᱜ ᱦᱮᱡ ᱮᱱᱟᱞᱮ ᱱᱚᱰᱮ ᱫᱚ, ᱦᱟᱱᱛᱮ ᱠᱷᱚᱱ ᱫᱚ ᱫᱟᱬᱟ ᱟᱹᱜᱩ ᱠᱮᱜᱼᱟ ᱞᱮ, ᱫᱟᱬᱟ ᱵᱟᱲᱟ ᱦᱮᱡ ᱮᱱᱟᱞᱮ᱾ ᱟᱨ ᱟᱹᱰᱤ ᱥᱚᱠᱛᱚ ᱜᱮ ᱞᱟᱸᱜᱟ ᱵᱩᱡᱷᱟᱹᱜ ᱠᱟᱱᱟ, ᱪᱮᱫᱟᱜ ᱥᱮ ᱢᱟᱱᱮ ᱯᱩᱨᱟᱹ ᱨᱳᱰ ᱥᱟᱨᱟ ᱯᱩᱨᱟᱹ ᱫᱷᱟᱹᱢᱯᱩᱲ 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 ᱦᱮᱡ ᱠᱟᱛᱮ᱾ ᱟᱢ ᱪᱮᱫ ᱞᱮᱠᱟᱢ ᱵᱩᱡᱷᱟᱹᱣᱮᱫᱼᱟ ᱜᱟᱹᱰᱤ ᱞᱟᱜᱟ ᱠᱟᱛᱮ? ᱱᱤᱛ ᱫᱚ ᱯᱩᱨᱟᱹ ᱳᱠᱮ ᱜᱮᱭᱟ, ᱵᱟᱴ ᱟᱞᱮ ᱞᱮ ᱡᱟᱦᱟᱸ ᱞᱮ ᱫᱷᱟᱹᱢᱯᱩᱲ ᱟᱠᱟᱫᱟ, ᱢᱟᱱᱮ ᱟᱹᱰᱤ ᱥᱚᱠᱛᱚ᱾ ᱛᱚ ᱱᱚᱰᱮ ᱦᱟᱸᱜ ᱱᱤᱛᱚᱜ ᱪᱟ ᱠᱚᱞᱮ ᱧᱩ ᱡᱚᱝᱟ ᱱᱟᱜ᱾ ᱱᱤᱛᱚᱝ 7:30 ᱦᱩᱭ ᱟᱠᱟᱱᱟ᱾ 7:30 ᱨᱮ ᱥᱮᱴᱮᱨ ᱮᱱᱟᱞᱮ ᱦᱟᱸᱰᱮ ᱠᱷᱚᱱᱟᱜ, ᱢᱟᱱᱮ ᱚᱸᱰᱮ ᱫᱟᱬᱟ ᱵᱟᱲᱟ ᱦᱩᱭ ᱵᱟᱲᱟ ᱠᱟᱛᱮ᱾ ᱟᱨ ᱱᱚᱛᱮ ᱫᱚ ᱟᱹᱰᱤ ᱥᱚᱠᱛᱚ ᱜᱮ ᱨᱟᱵᱟᱝ ᱠᱟᱱᱟ ᱯᱩᱨᱟᱹ᱾ ᱛᱮᱦᱮᱧ ᱫᱚ ᱠᱟᱹᱴᱤᱡ ᱠᱚᱢ ᱵᱩᱡᱷᱟᱹᱜ ᱠᱟᱱᱟ ᱛᱮᱦᱮᱧ ᱫᱚ ᱦᱚᱞᱟ ᱠᱷᱚᱱ᱾ ᱵᱤᱴᱤ ᱧᱮᱞᱮ ᱯᱮ ᱱᱚᱰᱮ ᱩᱠᱩ ᱟᱠᱟᱱᱟᱭ᱾ ᱦᱮᱭ, ᱦᱮᱭ᱾ ᱱᱚᱰᱮ ᱧᱮᱞ ᱯᱮ ᱪᱟ᱾ ᱱᱚᱰᱮ ᱦᱩᱭᱩᱜ ᱠᱟᱱᱟ ᱯᱚᱠᱚᱲᱤ ᱟᱨ ᱱᱚᱰᱮ ᱪᱟᱭ᱾ ᱴᱷᱚᱱᱰᱟ ᱴᱷᱚᱱᱰᱟ ᱢᱚᱥᱚᱢ ᱨᱮ ᱱᱚᱣᱟ ᱡᱚᱢ ᱟᱹᱰᱤ ᱱᱟᱯᱟᱭ ᱵᱷᱟᱹᱜᱤ ᱵᱩᱡᱷᱟᱹᱜᱼᱟ᱾ ᱛᱚ ᱟᱨ ᱱᱚᱜᱼᱚᱭ ଥଣ୍ଡା ଲାଗେ ଆମ ଗାଁ। ᱟᱨ ᱱᱚᱰᱮ ᱱᱟᱦᱟᱜ ᱱᱤᱛᱚᱜ ᱫᱚᱞᱮ ᱡᱩᱨᱩᱜ ᱟᱠᱟᱱᱟ, ᱠᱟᱹᱴᱤᱡ ᱥᱮᱸᱜᱮᱞ ᱠᱚᱠᱚ ᱡᱩᱞ ᱟᱠᱟᱫ ᱞᱮᱭᱟ ᱱᱚᱰᱮ᱾ କ'ଣ ମୁଁ ଜାଣିନି ପରା କହିଲି। ଜାଣିଛନ୍ତି। ମ୍ୟାଡାମ, ଆଉ କେମିତି ଲାଗୁଛି ସେକିକି ଏଠି? ଓହୋ, କୁହନ୍ତୁନି, ଜନ୍ନତ ମିଳିଲା ପରିକା ଲାଗିଯାଉଛି। ହଁ, ସାଇଡ୍ ହେବି, ରୁହ। ଶାଳ କାଠରେ ପୁଇଁ ହଉଛନ୍ତି ମାନେ ପୁରା ଶାଳ କାଠରେ ଅମିର ଅମିର ଲାଗୁଛି। ହଁ, ଏକ୍ଜାକ୍ଟଲି ସାର୍। ଅମିର ଅମିର ଲାଗୁନି। ବେବି ମିନେ ନୋତେ ରେ। ସେଇ ତ। ହାଇ। ଏଠି ବହୁତ ରିଚ୍ ଲାଗୁଛି। ଓ, ଶାଳ କାଠରେ ଯୋଉ ଇଏ ଫୁକୁଛି। କାଠରେ କୋଉଠି ଖଟ ବନେଇବା ପାଇଁ ସ୍ୱପ୍ନ। ଓ ମେ ଆ ନୁଇ ଦୋ, ଓ ମେ ଆ। ଖଟ କଣ? କିଛି ଗୋଟେ ଜିନିଷ କିଣିବା ପାଇଁ ଶାଳ କାଠ କହିଲେ ଦୋକାନରୁ ବାହାରିକି ପଳଉଛି, ନାଇଁ ଭାଇ, ଔକାତ ନାହିଁ ଏତେ। ଆଉ ସେଟା ପୋଡ଼ି ଦଉଛି। ସେଇଥିରେ ପୋଡ଼ିକିନା ଆସିକି ଆମର କୋଉ ମଜା। ମାମା ଦେଖିକି। ଖାଲି ଯୋଉ ଥଣ୍ଡାଟା ଥିଲା ଭାଇ, ନା ଖାଲି ଆମେ ରାତିରେ ବି ପହଞ୍ଚିଥିଲେ ନାଇଁ କି? ᱟᱨ ᱱᱚᱰᱮ ᱮᱱᱮᱡ ᱪᱟᱹᱞᱩ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚᱭ ᱱᱟᱦᱟᱜ ᱢᱤᱫᱴᱟᱝ ᱮᱱᱮᱡ᱾ ᱱᱚᱣᱟ ᱫᱚ ᱞᱟᱲᱠᱟ ᱮᱱᱮᱡ ᱠᱟᱱᱟ ᱱᱟᱦᱟᱜ, ᱞᱟᱲᱠᱟ ᱠᱚᱣᱟᱜ ᱮᱱᱮᱡ ᱠᱟᱱᱟ᱾ ମ୍ୟାଡ଼ାମ, ନାଚିବା କି? ᱛᱚ ᱱᱤᱛᱚᱜ ᱱᱟᱦᱟᱜ ᱟᱞᱮ ᱚᱲᱟᱜ ᱞᱮ ᱮᱱᱮᱡ ᱠᱟᱱᱟ ᱞᱮ᱾ ᱛᱚ ᱪᱚᱞᱚ ᱧᱮᱞ ᱞᱮᱯᱮ ᱪᱮᱫ ᱞᱮᱠᱟ ᱞᱮ ᱮᱱᱮᱡ ᱠᱟᱱᱟ᱾ ᱱᱚᱜᱼᱚᱭ ᱛᱟᱨᱟ ᱱᱚᱛᱮ ᱨᱮ ᱡᱤᱞ, ᱥᱤᱢ ᱡᱤᱞ ᱟᱨ ᱟᱹᱞᱩ, ᱵᱮᱸᱜᱟᱲ, ᱡᱚᱱᱦᱤ ᱟᱨ ᱯᱚᱴᱚᱞ ᱟᱹᱞᱩ ᱠᱚᱵᱤ ᱵᱷᱟᱡᱟ᱾